ᱦᱟᱭ, ᱦᱮᱞᱳ, ᱜᱩᱰ ᱤᱵᱷᱤᱱᱤᱝ, ᱥᱟᱹᱜᱩᱱ ᱛᱟᱨᱟᱥᱤᱧ ᱥᱟᱱᱟᱢ ᱠᱚ᱾ ᱟᱨ ᱛᱮᱦᱮᱧᱟᱜ ᱱᱟᱣᱟ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ ᱡᱚᱦᱟᱨ᱾ ᱟᱨ ᱛᱟᱵᱚᱱ ᱱᱚᱜᱼᱚᱭ ᱚᱠᱛᱚ ᱠᱚ ᱦᱩᱭᱱᱟ 6:30 ᱵᱟᱡᱟ᱾ ᱟᱨ ᱛᱟᱵᱚᱱ ᱥᱟᱡᱟᱣ ᱵᱟᱲᱟ ᱨᱮᱰᱤ ᱦᱩᱭ ᱠᱟᱱᱟ, ᱪᱟᱞᱟᱜ ᱦᱩᱭᱩᱜ ᱠᱟᱱᱟ ᱦᱟᱸᱜ ᱛᱟᱵᱚᱱ᱾ ᱟᱨ ᱛᱮᱦᱮᱧ ᱦᱚᱸ ᱥᱚᱱᱤᱵᱟᱨ ᱠᱟᱱᱟ ᱢᱮᱱ ᱫᱚ ᱦᱟᱸᱜ ᱛᱟᱵᱚᱱ 20 ᱛᱟᱹᱨᱤᱠᱷ᱾ ᱟᱨ ᱦᱟᱸᱜ ᱥᱟᱡᱟᱣ ᱵᱟᱲᱟ ᱠᱟᱛᱮ ᱩᱴᱷᱟᱹᱣ ᱦᱩᱭᱩᱜ ᱞᱟᱹᱜᱤᱫ ᱚᱠᱟ ᱥᱮᱱ᱾ ᱚᱱᱟ ᱵᱷᱤᱰᱤᱭᱳ ᱨᱮ ᱠᱚᱱᱴᱤᱱᱤᱭᱩ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ᱾ ᱟᱨ ᱤᱱᱡᱚᱭ ᱛᱟᱵᱚᱱ ᱮᱱᱴᱟᱨᱴᱮᱱᱢᱮᱱᱴ, ᱟᱹᱰᱤ ᱤᱱᱴᱟᱨᱮᱥᱴᱤᱝ ᱦᱩᱭᱩᱜ ᱞᱟᱹᱜᱤᱫ ᱛᱮᱦᱮᱧᱟᱜ ᱱᱚᱣᱟ ᱵᱞᱚᱜ ᱫᱚ ᱛᱟᱵᱚᱱ᱾ ᱢᱩᱪᱟᱹᱫ ᱫᱷᱟᱹᱵᱤᱡ ᱛᱟᱦᱮᱱ ᱯᱮ ᱠᱚᱱᱴᱤᱱᱤᱭᱩ᱾ ᱢᱟ ᱛᱚᱵᱮ ᱠᱷᱟᱱ ᱫᱮᱞᱟ᱾ ᱞᱟᱭᱤᱴ ᱠᱚ ᱤᱬᱤᱡ ᱦᱚᱴᱚ ᱠᱟᱜ ᱦᱩᱭᱩᱜᱼᱟ, ᱯᱷᱮᱱ ᱠᱚ ᱪᱟᱹᱞᱩ ᱨᱮᱜᱮ ᱢᱮᱱᱟᱜᱼᱟ, ᱵᱚᱱᱫᱚ ᱦᱚᱴᱚ ᱠᱟᱜ ᱦᱩᱭᱩᱜᱼᱟ, ᱵᱟᱝᱠᱷᱟᱱ ᱪᱟᱹᱞᱩ ᱨᱮᱜᱮ ᱛᱟᱦᱮᱸ ᱵᱤᱞ, ᱵᱟᱠᱷᱟᱱ ᱵᱮᱥᱤ ᱵᱤᱞ᱾ ᱧᱩᱛ ᱠᱟᱱᱟ, ᱧᱩᱛ ᱦᱚᱸ ᱧᱩᱛ ᱤᱫᱤᱜ ᱠᱟᱱᱟ᱾ ᱚᱠᱛᱚ ᱠᱚ ᱚᱱᱠᱟ ᱜᱮ ᱦᱩᱭᱱᱟ ᱥᱮ, 6:30 ᱵᱟᱡᱮ ᱧᱩᱛᱟᱹᱛ ᱜᱚᱫ ᱟᱨ ᱨᱤᱢᱤᱞ ᱠᱟᱜᱼᱟᱭ ᱛᱮᱦᱮᱧ ᱢᱟ᱾ ᱨᱤᱢᱤᱞ ᱠᱷᱟᱹᱛᱤᱨ ᱛᱮ ᱛᱮᱦᱮᱧ ᱧᱩᱛ ᱜᱮ ᱵᱩᱡᱷᱟᱹᱜ ᱠᱟᱱᱟ, ᱧᱩᱛᱟᱹᱛ ᱜᱮ᱾ ᱳᱭ, ᱥᱮᱸᱫᱽᱨᱟ ᱥᱤᱢ ᱠᱚ ᱢᱮᱱᱟᱜ ᱠᱚᱣᱟ ᱯᱟᱞᱮ, ᱥᱤᱢ ᱠᱚ ᱥᱮᱸᱫᱽᱨᱟ ᱥᱤᱢ, ᱥᱤᱢ᱾ ᱜᱮᱴ ᱠᱚ ᱥᱤᱧ ᱦᱚᱴᱚ ᱠᱟᱜ ᱦᱩᱭᱩᱜᱼᱟ᱾ ᱟᱹᱰᱤ ᱟᱨᱟᱢ ᱵᱩᱡᱷᱟᱹᱜ ᱠᱟᱱᱟ ᱵᱟᱦᱨᱮ ᱨᱮᱫᱚ᱾ ᱫᱟᱜ ᱟᱠᱟᱫ ᱯᱩᱨᱟᱹ᱾ ᱫᱟᱜ, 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 ᱫᱟᱜ ᱦᱚᱨ᱾ ᱫᱟᱜ ᱠᱟᱜ ᱛᱮ ᱠᱟᱹᱴᱤᱡ ᱟᱨᱟᱢ ᱧᱚᱜ ᱵᱩᱡᱷᱟᱹᱜ ᱠᱟᱱᱟ, ᱢᱮᱱᱠᱷᱟᱱ ᱚᱲᱟᱜ ᱨᱮᱫᱚ ᱜᱚᱨᱚᱢ ᱜᱮ, ᱚᱲᱟᱜ ᱨᱮᱫᱚ ᱯᱩᱨᱟᱹ ᱜᱚᱨᱚᱢ ᱠᱟᱱᱟ, ᱜᱚᱨᱚᱢ ᱜᱮ ᱵᱩᱡᱷᱟᱹᱜ ᱠᱟᱱᱟ ᱨᱩᱢ ᱠᱚᱨᱮ ᱫᱚ᱾ ᱵᱟᱦᱨᱮ ᱨᱮ ᱠᱟᱹᱴᱤᱡ ᱟᱹᱰᱤ ᱵᱮᱥ ᱵᱩᱡᱷᱟᱹᱜ ᱠᱟᱱᱟ, ᱟᱨᱟᱢ ᱨᱮᱭᱟᱲ ᱥᱟᱺᱦᱤᱡ᱾ ᱟᱨ ᱱᱚᱣᱟ ᱜᱩᱞᱤ ᱜᱩᱞᱤ ᱛᱮᱜᱮ ᱫᱤᱱᱟᱹᱢ ᱞᱚᱥᱚᱫ ᱟᱠᱟᱱᱟ ᱱᱚᱝᱠᱟ ᱫᱚ᱾ ᱟᱹᱰᱤ ᱪᱮᱦᱨᱟ ᱟᱹᱭᱠᱟᱹᱣ ᱠᱚᱜᱼᱟ᱾ ᱯᱷᱩᱪᱠᱟᱹ ᱟᱹᱜᱩ ᱠᱟᱜᱼᱟ, ᱯᱷᱩᱪᱠᱟᱹ᱾ ᱜᱳᱞᱜᱟᱯᱯᱟᱭ ᱟᱹᱜᱩ ᱠᱟᱜᱼᱟ, ᱜᱳᱞᱜᱟᱯᱯᱟ᱾ ᱱᱚᱛᱮ ᱫᱚ ᱜᱚᱴᱟ ᱟᱹᱠᱷᱨᱤᱧ ᱠᱩᱞᱦᱤ ᱠᱩᱞᱦᱤ ᱛᱮ ᱜᱚᱴᱟ ᱜᱳᱞᱜᱟᱯᱯᱟ᱾ ᱟᱨ ᱫᱚᱢᱮ ᱥᱟᱭᱤᱰ ᱥᱟᱭᱤᱰ ᱛᱮ ᱫᱚᱢᱮ ᱠᱚᱪᱨᱟ ᱢᱮᱱᱟᱜᱼᱟ, ᱚᱸᱡᱽᱨᱟ ᱜᱮ᱾ ᱠᱩᱥᱤ, ᱠᱩᱥᱤ᱾ ᱛᱮᱦᱮᱧ ᱫᱚ ᱠᱟᱱᱟ ᱥᱟᱴᱟᱨᱰᱮ ᱢᱟᱨᱠᱮᱴ, ᱵᱤᱥᱱᱩᱜᱚᱲ ᱦᱟᱴ, ᱣᱤᱠᱞᱤ ᱢᱟᱨᱠᱮᱴ ᱦᱩᱭᱩᱜ ᱠᱟᱱᱟ᱾ ᱟᱨ ᱯᱟᱨᱚᱢ ᱦᱩᱭᱩᱜᱼᱟ ᱱᱚᱝᱠᱟ᱾ ᱢᱟᱨᱠᱮᱴ ᱠᱚ ᱢᱮᱱᱟᱜᱼᱟ, ᱯᱩᱨᱟᱹ ᱞᱟᱜᱟᱣ ᱟᱠᱟᱱᱟ ᱪᱮᱫ ᱠᱚ᱾ ᱴᱟᱴᱠᱟ ᱠᱚ ᱩᱛᱩ ᱠᱚᱜᱮ, ᱵᱤᱞᱟᱹᱛᱤ ᱠᱚ, ᱴᱚᱢᱟᱴᱳ, ᱵᱤᱞᱟᱹᱛᱤ, ᱦᱚᱛᱚᱫ, ᱡᱚᱛᱚ ᱜᱮ ᱡᱤᱱᱤᱥ ᱜᱮ᱾ ᱵᱮᱸᱜᱟᱲ, ᱠᱩᱸᱫᱽᱨᱤ᱾ ᱜᱟᱹᱰᱤ ᱯᱷᱟᱸᱠᱟ ᱠᱟᱱᱟ, ᱫᱚᱠᱟᱱ ᱟᱠᱟᱫ ᱥᱮ ᱯᱷᱩᱞ ᱥᱟᱹᱨᱤ᱾ Second hand. भैया, 100 में 2.5 किलो, 100 में 2.5 किलो, ये आम खाइए जी। भैया, 2.5 किलो, 2.5 किलो। ये 50 का 2 किलो चल रहा है। ᱱᱚᱛᱮ ᱢᱮᱱᱟᱜᱼᱟ ᱥᱴᱩᱰᱤᱭᱳ ᱵᱷᱟᱨᱚᱛᱤ, ᱵᱷᱟᱨᱚᱛᱤ, ᱵᱷᱟᱨᱚᱛᱤ᱾ ᱥᱚᱥᱛᱟ ᱜᱮ ᱵᱤᱞᱟᱹᱛᱤ 40 ᱴᱟᱠᱟ ᱠᱤᱞᱳ᱾ ᱟᱯᱮ ᱥᱮᱫ ᱫᱚ ᱠᱤᱞᱳ ᱨᱮ ᱛᱤᱱᱟᱹᱜ ᱠᱚᱢ ᱜᱮ? ᱠᱟᱹᱴᱤᱡ ᱵᱟᱪᱷᱟᱣ ᱧᱚᱜ ᱦᱩᱭᱩᱜᱼᱟ, ᱟᱹᱞᱩ᱾